ᱱᱚᱝᱠᱟ ᱜᱮ ᱱᱤᱨᱢᱚᱞ ᱵᱟᱵᱚᱫ ᱵᱷᱤᱰᱤᱭᱳ ᱵᱮᱱᱟᱣ ᱯᱮ᱾ ᱟᱨ ᱮᱠᱮᱱ ᱤᱱᱟᱹ ᱢᱚᱛᱚ ᱫᱚ ᱵᱟᱝ, ᱟᱭᱢᱟ ᱰᱷᱮᱨ ᱡᱟᱦᱟᱱᱟᱜ ᱵᱮᱱᱟᱣ ᱯᱮ ᱥᱮ, ᱱᱤᱛ ᱢᱟᱯᱮ ᱵᱩᱡᱷᱟᱹᱣ ᱠᱮᱫ ᱵᱷᱤᱭᱩᱡᱽ ᱧᱟᱢᱚᱜ ᱠᱟᱱᱟ᱾ ᱡᱟᱦᱟᱱᱟᱜ ᱚᱱᱟ ᱨᱮᱭᱟᱜ ᱟᱨ ᱤᱧ ᱦᱚᱛᱮ ᱛᱮ ᱡᱩᱫᱤ ᱡᱟᱦᱟᱸᱭ ᱦᱚᱲᱟᱜ ᱟᱨᱱᱤᱝ ᱦᱤᱡᱩᱜ ᱠᱟᱱᱟ, ᱢᱤᱫ ᱵᱟᱨ ᱴᱟᱠᱟᱭ ᱠᱟᱢᱟᱣ ᱫᱟ, ᱤᱧ ᱮᱢ ᱫᱟᱲᱮᱭᱟᱠᱚ ᱠᱟᱱᱟ, ᱟᱨ ᱚᱱᱟ ᱠᱷᱚᱡ ᱢᱚᱡᱽ ᱫᱚ ᱟᱨ ᱪᱮᱫ ᱦᱩᱭ ᱫᱟᱲᱮᱭᱟᱜᱼᱟ? ᱢᱟᱱᱚᱛᱟᱱ ᱟᱵᱚᱨᱮᱱ ᱱᱤᱨᱢᱚᱞ ᱫᱟ ᱠᱟᱱᱟᱭ, ᱱᱩᱭ ᱫᱚ ᱢᱤᱫᱴᱮᱡ ᱤᱧ ᱨᱮᱱ ᱴᱮᱥᱟ ᱠᱟᱱᱟᱭ᱾ ᱵᱟᱠᱚ ᱢᱮᱱᱟ ᱵᱚᱞᱮ, ᱦᱟᱱᱛᱮ ᱴᱮᱲᱦᱟᱜ ᱠᱟᱱᱟ, ᱚᱱᱛᱮ ᱠᱷᱚᱡ ᱴᱮᱥᱟ ᱠᱟᱜ ᱢᱮ, ᱡᱮᱢᱚᱱ ᱥᱤᱫᱷᱟᱹ, ᱥᱮ ᱵᱟᱝ? ᱟᱫᱚ ᱚᱱᱮ ᱚᱱᱠᱟ ᱜᱮ ᱤᱧ ᱫᱚ ᱟᱯᱱᱟᱨ ᱨᱮᱱ ᱴᱮᱥᱟ ᱞᱮᱠᱟ, ᱚᱠᱟ ᱫᱚ ᱦᱟᱢᱮᱥᱟ ᱡᱮᱢᱚᱱ ᱦᱚᱭ ᱛᱮ ᱥᱮ ᱡᱟᱦᱟᱱᱟᱜ ᱢᱩᱥᱠᱤᱞ ᱦᱤᱡᱩᱜ, ᱦᱟᱱᱛᱮ ᱱᱟᱛᱮ ᱵᱟᱹᱧ ᱵᱷᱤᱸᱫᱟᱹᱲᱚᱜ, ᱟᱨ ᱱᱩᱭ ᱴᱤᱵᱷᱤ ᱫᱟᱨᱟᱢᱤᱧ ᱥᱮ ᱢᱤᱫᱴᱮᱡ ᱴᱮᱥᱟ ᱫᱟᱨᱟᱢᱤᱧ ᱟᱨ ᱫᱟᱲᱮ ᱤᱢᱟᱹᱧ ᱞᱟᱦᱟ ᱥᱮᱫ ᱪᱟᱞᱟᱜ ᱨᱮᱱᱟᱜ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟ ᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱠᱷᱚᱱ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱟᱵᱚ ᱛᱮᱦᱮᱧ ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ ᱥᱮᱵᱚᱱ ᱪᱟᱨᱪᱟᱭᱟ, ᱡᱟᱦᱟᱸᱭ ᱫᱚ ᱮᱥᱯᱤ ᱠᱚᱞᱮᱡᱽ ᱨᱮᱱ ᱯᱨᱚᱯᱷᱮᱥᱚᱨ ᱠᱟᱱᱟᱭ, ᱢᱟᱱᱚᱛᱟᱱ ᱰᱚᱠᱴᱚᱨ ᱱᱤᱨᱢᱚᱞ ᱢᱩᱨᱢᱩ᱾ ᱩᱱᱤ ᱵᱟᱨᱮᱛᱮ ᱟᱵᱚ ᱱᱚᱣᱟ ᱵᱷᱤᱰᱤᱭᱳ ᱨᱮᱵᱚᱱ ᱪᱟᱨᱪᱟᱭᱟ, ᱡᱟᱦᱟᱸᱭ ᱫᱚ ᱩᱱᱤ 30 ᱢᱟᱨᱪ 2025 ᱦᱤᱞᱳᱜ ᱩᱱᱤ ᱠᱚ ᱜᱨᱮᱯᱛᱟᱨ ᱞᱮᱫᱮᱭᱟ ᱟᱨ ᱩᱱᱤ ᱡᱮᱞ ᱨᱮᱭ ᱛᱟᱦᱮᱸ ᱠᱟᱱᱟ᱾ ᱟᱨ ᱚᱠᱟ ᱫᱚ ᱩᱱᱤ ᱡᱮᱞ ᱨᱮᱭ ᱛᱟᱦᱮᱸ ᱠᱟᱱ, ᱩᱱᱤ ᱱᱤᱨᱢᱚᱞ ᱢᱩᱨᱢᱩ ᱜᱮ ᱢᱤᱫ ᱥᱚᱢᱚᱭ ᱚᱠᱟ ᱫᱚ ᱵᱤᱫᱷᱟᱱ ᱥᱚᱵᱷᱟ ᱪᱩᱱᱟᱹᱣ ᱛᱟᱦᱮᱸ ᱠᱟᱱ, ᱚᱱᱟ ᱚᱠᱛᱮ ᱨᱮ ᱩᱱᱤ ᱱᱤᱨᱢᱚᱞ ᱢᱩᱨᱢᱩ ᱜᱮ ᱵᱤᱫᱷᱟᱱ ᱥᱚᱵᱷᱟ ᱠᱷᱚᱱ ᱪᱩᱱᱟᱹᱣ ᱮ ᱞᱟᱹᱲᱦᱟᱹᱭ ᱞᱮᱱᱟ᱾ ᱟᱨ ᱚᱱᱟ ᱞᱟᱹᱲᱦᱟᱹᱭ ᱨᱮ ᱞᱟᱹᱲᱦᱟᱹᱭ ᱫᱚᱭ ᱞᱟᱹᱲᱦᱟᱹᱭᱮᱱ ᱜᱮᱭᱟ, ᱢᱮᱱᱠᱷᱟᱱ ᱵᱟᱭ ᱡᱤᱛᱟᱹᱣ ᱞᱮᱱᱟ᱾ ᱟᱨ ᱵᱟᱭ ᱡᱤᱛᱟᱹᱣ ᱞᱮᱱ ᱨᱮᱦᱚᱸ, ᱢᱮᱱᱠᱷᱟᱱ ᱩᱱᱤ ᱱᱤᱨᱢᱚᱞ ᱢᱩᱨᱢᱩ ᱟᱹᱰᱤ ᱩᱛᱟᱹᱨ ᱢᱩᱫᱽᱫᱟᱭ ᱮᱦᱚᱵ ᱞᱮᱫᱟ ᱟᱨ ᱟᱹᱰᱤ ᱰᱷᱮᱨ ᱢᱩᱫᱽᱫᱟ ᱚᱱᱠᱟᱱᱟᱜ ᱮ ᱞᱟᱹᱭ ᱞᱮᱫᱟ ᱟᱨ ᱥᱮ ᱚᱱᱠᱟᱱᱟᱜ ᱢᱩᱫᱽᱫᱟ ᱞᱟᱹᱭ ᱠᱟᱛᱮ ᱩᱱᱤ ᱞᱟᱹᱲᱦᱟᱹᱭ ᱠᱟᱱ ᱛᱟᱦᱮᱱᱟ᱾ ᱟᱫᱚ ᱚᱱᱟ ᱠᱚ ᱢᱩᱫᱽᱫᱟ ᱤᱭᱟᱹ ᱛᱮᱜᱮ ᱯᱟᱥᱮᱡ ᱚᱠᱚᱭᱟᱜ ᱢᱚᱱᱮ ᱨᱮ ᱵᱟᱝ ᱥᱟᱦᱟᱣ ᱞᱮᱱ ᱥᱮ ᱩᱱᱤ ᱩᱯᱚᱨᱮ ᱤᱫᱽᱨᱤ ᱥᱮ ᱩᱱᱤ ᱪᱮᱛᱟᱱ ᱨᱮ ᱚᱠᱟ ᱩᱱᱤᱭᱟᱜ ᱢᱩᱫᱽᱫᱟ ᱛᱟᱦᱮᱸ ᱠᱟᱱ, ᱚᱱᱟ ᱩᱱᱠᱩᱣᱟᱜ ᱢᱚᱱᱮ ᱨᱮ ᱵᱟᱝ ᱥᱟᱦᱟᱣ ᱞᱮᱱ ᱠᱷᱟᱹᱛᱤᱨ ᱛᱮ ᱩᱱᱤ ᱯᱟᱥᱮᱡ ᱩᱱᱤ ᱡᱮᱞ ᱮ ᱪᱟᱞᱟᱣ ᱞᱮᱱᱟ᱾ ᱥᱮ ᱱᱚᱝᱠᱟ ᱵᱟᱲᱟᱭᱚᱜ ᱠᱟᱱᱟ ᱡᱮ ᱱᱚᱣᱟ ᱟᱹᱰᱤ ᱩᱛᱟᱹᱨ ᱢᱩᱫᱽᱫᱟ ᱩᱱᱤ ᱚᱱᱟ ᱨᱟᱡᱽᱱᱤᱛᱤᱠ ᱪᱷᱮᱛᱨᱚ ᱨᱮᱭ ᱩᱛᱨᱟᱹᱣ ᱮᱱᱛᱮ ᱛᱮᱦᱮᱧ ᱩᱱᱤ ᱡᱮᱞ ᱦᱚᱸᱭ ᱪᱟᱞᱟᱣ ᱮᱱᱟ᱾ ᱟᱨ ᱢᱮᱛᱟᱜ ᱢᱮ, ᱥᱟᱯᱷᱟ ᱥᱟᱹᱯᱷᱤ ᱠᱟᱛᱷᱟ ᱛᱮᱢ ᱢᱮᱱ ᱠᱮᱭᱟ ᱡᱮ ᱩᱱᱤ ᱫᱚ ᱢᱤᱫᱴᱟᱝ ᱨᱟᱡᱽᱱᱤᱛᱤᱠ ᱨᱮᱱ ᱥᱤᱠᱟᱨ ᱜᱮᱭ ᱦᱩᱭᱮᱱᱟ᱾ ᱛᱚᱵᱮ ᱡᱟᱦᱟᱸᱭ ᱱᱤᱨᱢᱚᱞ ᱢᱩᱨᱢᱩ ᱡᱮᱞ ᱨᱮ ᱛᱟᱦᱮᱸ ᱠᱟᱱᱟ, ᱩᱱ ᱡᱚᱠᱷᱮᱡ ᱟᱹᱰᱤ ᱩᱛᱟᱹᱨ ᱤᱭᱩᱴᱩᱵᱟᱨ ᱠᱚ ᱢᱮᱱᱮᱫ ᱛᱟᱦᱮᱱᱟ ᱡᱮ ᱢᱤᱫ ᱚᱠᱛᱮ ᱨᱮ ᱚᱠᱟ ᱫᱚ ᱚᱞᱪᱤᱠᱤ ᱵᱟᱨᱮᱛᱮ ᱟᱹᱰᱤ ᱩᱛᱟᱹᱨ ᱠᱚᱱᱴᱨᱳᱵᱷᱟᱨᱥᱤ ᱪᱟᱞᱟᱜ ᱠᱟᱱ ᱛᱟᱦᱮᱱᱟ᱾ ᱟᱨ ᱚᱱᱟᱨᱮ ᱢᱤᱫ ᱵᱟᱨ ᱤᱭᱩᱴᱩᱵᱟᱨ ᱱᱚᱣᱟ ᱦᱚᱸᱠᱚ ᱢᱮᱱᱮᱫ ᱛᱟᱦᱮᱱᱟ ᱡᱮ ᱚᱠᱚᱭ ᱱᱤᱨᱢᱚᱞ ᱢᱩᱨᱢᱩ ᱥᱮ ᱟᱨᱦᱚᱸ ᱢᱤᱫᱴᱮᱡ ᱠᱚ, ᱟᱨᱦᱚᱸ ᱚᱱᱠᱟᱜᱮ ᱩᱱᱤ ᱡᱮᱞ ᱨᱮ ᱛᱟᱦᱮᱸ ᱠᱟᱱ ᱵᱞᱚᱜᱟᱨ ᱵᱟᱹᱵᱩ ᱴᱩᱰᱩ, ᱩᱱᱤ ᱦᱚᱸ ᱢᱤᱫᱴᱮᱡ ᱥᱤᱠᱟᱨᱮ ᱦᱩᱭ ᱞᱮᱱᱟ᱾ ᱟᱫᱚ ᱱᱩᱠᱤᱱ ᱵᱟᱱᱟ ᱦᱚᱲ ᱵᱟᱠᱷᱨᱟ ᱛᱮ ᱱᱤᱭᱟᱹ ᱠᱚ ᱢᱮᱱᱮᱫ ᱛᱟᱦᱮᱱᱟ ᱟᱫᱷᱟᱱ ᱠᱚ ᱤᱭᱩᱴᱩᱵᱟᱨ ᱡᱮ ᱱᱩᱠᱤᱱ ᱦᱚᱸ ᱚᱞᱪᱤᱠᱤ ᱠᱤᱱ ᱵᱤᱨᱳᱫᱮᱫ ᱛᱟᱦᱮᱱᱟ ᱟᱨ ᱚᱱᱟ ᱠᱷᱟᱹᱛᱤᱨ ᱛᱮ ᱱᱩᱠᱤᱱ ᱦᱚᱸᱠᱚ ᱡᱮᱞ ᱟᱠᱟᱫ ᱠᱤᱱᱟ᱾ ᱟᱫᱚ ᱱᱚᱣᱟ ᱠᱚ ᱵᱟᱠᱷᱨᱟ ᱛᱮᱜᱮ ᱱᱟᱦᱟᱜ ᱩᱱᱤ ᱱᱤᱨᱢᱚᱞ ᱢᱩᱨᱢᱩ ᱟᱭᱟᱜ ᱠᱟᱛᱷᱟ, ᱟᱭᱟᱜ ᱢᱚᱪᱟ ᱛᱮ ᱥᱮ ᱡᱮᱞ ᱨᱮ ᱟᱡ ᱚᱠᱟ ᱞᱮᱠᱟᱭ ᱟᱴᱠᱟᱨ ᱠᱮᱫᱟ ᱟᱨ ᱡᱮᱞ ᱪᱮᱫ ᱠᱟᱱᱟ ᱵᱟᱝ ᱠᱟᱱᱟ, ᱚᱱᱟ ᱯᱟᱹᱦᱤᱞ ᱫᱟᱢᱮ ᱵᱚᱞᱚ ᱟᱠᱟᱱ ᱛᱮ ᱚᱱᱟ ᱡᱮᱞ ᱨᱮ ᱩᱱᱤ ᱛᱟᱦᱮᱸᱭᱮᱱ, ᱚᱱᱟ ᱠᱚ ᱡᱚᱛᱚᱭ ᱟᱴᱠᱟᱨ ᱠᱮᱫᱟ ᱟᱨᱮ ᱵᱩᱡᱷᱟᱹᱣ ᱠᱮᱫᱟ᱾ ᱟᱨ ᱟᱭᱟᱜ ᱟᱴᱠᱟᱨ ᱜᱮ ᱱᱟᱦᱟᱜ ᱟᱭᱟᱜ ᱢᱚᱪᱟᱛᱮ ᱵᱚᱱ ᱟᱸᱡᱚᱢᱟ ᱡᱮ ᱟᱫᱚ ᱱᱤᱛᱚᱜ ᱫᱚ ᱱᱟᱦᱟᱜ ᱩᱱᱤ ᱫᱚ ᱡᱮᱞ ᱨᱮᱫᱚ ᱵᱟᱹᱱᱩᱭᱟ᱾ ᱡᱮᱞ ᱠᱷᱚᱱ ᱫᱚ 19 ᱡᱩᱱ 2025 ᱦᱤᱞᱳᱜ ᱮ ᱩᱰᱩᱠ ᱟᱠᱟᱱᱟ᱾ ᱟᱨ ᱩᱱ ᱦᱤᱞᱳᱜ ᱩᱱᱤᱭᱟᱜ ᱵᱮᱞ ᱦᱩᱭᱮᱱ ᱛᱟᱭᱟ ᱟᱨ ᱱᱤᱛᱚᱜ ᱡᱮᱞ ᱠᱷᱚᱱ ᱫᱚᱭ ᱩᱰᱩᱠ ᱟᱠᱟᱱᱟ᱾ ᱟᱫᱚ ᱩᱱᱤᱜᱮ ᱱᱤᱛᱚᱜ ᱱᱟᱦᱟᱜ ᱟᱭᱟᱜ ᱢᱚᱪᱟᱛᱮ ᱚᱱᱟ ᱡᱮᱞ ᱨᱮᱭᱟᱜ ᱟᱴᱠᱟᱨ ᱪᱮᱫ ᱞᱮᱠᱟᱭ ᱟᱴᱠᱟᱨ ᱠᱮᱫᱟ ᱟᱨ ᱡᱮᱞ ᱨᱮ ᱪᱮᱫ ᱞᱮᱠᱟ ᱥᱤᱠᱷᱟᱹᱣᱱᱟ ᱥᱮ ᱪᱮᱫ ᱞᱮᱠᱟᱭ ᱵᱩᱡᱷᱟᱹᱣ ᱠᱮᱫᱟ, ᱚᱱᱟ ᱡᱚᱛᱚ ᱟᱨ ᱱᱤᱛᱚᱜ ᱟᱜ ᱞᱟᱦᱟ ᱥᱮᱫ ᱟᱜ ᱯᱞᱟᱱ ᱪᱮᱫ ᱠᱟᱱ ᱛᱟᱭᱟ ᱵᱟᱝ ᱠᱟᱱ ᱛᱟᱭᱟ, ᱱᱤᱛᱚᱜ ᱟᱜ ᱢᱩᱫᱽᱫᱟ ᱥᱮ ᱱᱤᱛᱚᱜ ᱟᱡ ᱪᱮᱫ ᱠᱚᱭ ᱫᱤᱥ ᱦᱩᱫᱤᱥ ᱮ ᱟᱹᱜᱩ ᱟᱠᱟᱫᱟ, ᱚᱱᱟ ᱡᱮᱞ ᱠᱷᱚᱡ ᱪᱮᱫ ᱠᱚᱭ ᱦᱩᱫᱤᱥ ᱛᱟᱞᱟ ᱟᱹᱜᱩ ᱟᱠᱟᱫᱟ, ᱚᱱᱟ ᱡᱚᱛᱚ ᱠᱟᱛᱷᱟ ᱱᱟᱦᱟᱜ ᱱᱚᱣᱟ ᱟᱭᱟᱜ ᱢᱚᱪᱟ ᱛᱮᱜᱮᱭ ᱞᱟᱹᱭ ᱟᱠᱟᱫᱼᱟ᱾ ᱟᱫᱚ ᱚᱱᱟ ᱞᱟᱹᱭ ᱜᱮ ᱩᱱᱤ ᱟᱭᱟᱜ ᱢᱚᱪᱟᱛᱮ ᱛᱷᱚᱲᱟ ᱵᱚᱱ ᱟᱸᱡᱚᱢ ᱞᱮᱜᱮ, ᱟᱨ ᱤᱱᱟᱹ ᱵᱟᱫᱽ ᱱᱟᱦᱟᱜ ᱟᱨᱦᱚᱸ ᱟᱵᱚ ᱢᱮᱱᱟᱜ ᱵᱚᱱ ᱜᱮᱭᱟ᱾ ᱥᱟᱵᱷᱟᱵᱤᱠ ᱠᱟᱱ ᱜᱮᱭᱟ, ᱵᱚ ᱵᱩᱡᱷᱟᱹᱣ ᱫᱟᱲᱮᱭᱟᱜ ᱠᱟᱱᱟ, ᱢᱤᱫᱴᱮᱡ ᱨᱮᱸᱜᱮᱡ ᱚᱲᱟᱜ ᱨᱮᱱ ᱠᱚᱲᱟ, ᱚᱠᱚᱭ ᱫᱚ ᱟᱯᱱᱟᱨ ᱜᱷᱟᱨᱚᱸᱡᱽ ᱠᱷᱚᱡ ᱛᱟᱲᱟᱢ ᱞᱟᱦᱟ ᱠᱟᱛᱮ ᱮᱠᱮᱱ ᱜᱷᱟᱨᱚᱸᱡᱽ ᱥᱩᱢᱩᱝ ᱵᱟᱭ ᱦᱩᱫᱤᱥᱚᱜ ᱠᱟᱱᱟ, ᱵᱤᱪᱠᱚᱢ ᱟᱰᱮ ᱯᱟᱥᱮ ᱟᱨ ᱥᱚᱢᱟᱡᱽ ᱵᱟᱵᱚᱫ, ᱫᱤᱥᱚᱢ ᱵᱟᱵᱚᱫ ᱮ ᱦᱩᱫᱤᱥᱚᱜ ᱠᱟᱱᱟ᱾ ᱟᱫᱚ ᱚᱱᱟ ᱤᱭᱟᱹᱛᱮ ᱞᱟᱜᱟᱛᱟᱨ ᱟᱢ ᱧᱮᱞ ᱞᱮᱠᱷᱟᱱ ᱟᱭᱢᱟ ᱞᱮᱠᱟᱱᱟᱜ ᱢᱩᱫᱽᱫᱟ ᱱᱮ ᱦᱚᱲ ᱦᱚᱛᱮᱛᱮ ᱨᱟᱠᱟᱵᱚᱜ ᱠᱟᱱᱟ᱾ ᱟᱫᱚ ᱚᱱᱟ ᱤᱭᱟᱹᱛᱮ ᱤᱧ ᱫᱚᱢ ᱧᱮᱞ ᱞᱮᱠᱷᱟᱱ ᱢᱤᱫ ᱞᱮᱠᱟᱛᱮ ᱥᱚᱰᱭᱚᱱᱛᱨᱚ ᱠᱟᱛᱮ ᱨᱟᱡᱽᱱᱤᱛᱤ ᱨᱮᱱ ᱥᱤᱠᱟᱨ ᱠᱟᱹᱱᱟᱹᱧ, ᱚᱱᱟ ᱠᱷᱚᱱ ᱵᱟᱹᱲᱛᱤ ᱫᱚ ᱪᱮᱫ ᱦᱚᱸ ᱵᱟᱝ ᱠᱟᱱᱟ᱾ ᱵᱚᱞᱮ ᱨᱟᱡᱽᱱᱤᱛᱤ ᱦᱚᱛᱮ ᱛᱮᱜᱮ ᱱᱚᱣᱟ ᱫᱚ ᱯᱟᱥᱮᱡ ᱟᱢᱮᱢ ᱥᱟᱵ ᱦᱚᱪᱚ ᱞᱮᱱᱟ, ᱱᱚᱣᱟ ᱟᱢᱮᱢ ᱟᱴᱠᱟᱨᱮᱫ ᱠᱟᱱᱟ᱾ ᱵᱚᱞᱮ ᱯᱟᱥᱮᱡ ᱱᱚᱣᱟ ᱟᱢ ᱚᱠᱟ ᱢᱮᱱ ᱠᱮᱫ ᱵᱟᱵᱚ ᱤᱱᱠᱟᱨ ᱫᱟᱲᱮᱭᱟᱜᱼᱟ ᱱᱚᱣᱟ ᱠᱟᱛᱷᱟ᱾ ᱟᱪᱪᱷᱟ, ᱟᱨ ᱟᱢ ᱚᱠᱟ ᱡᱮᱦᱮᱞ ᱠᱚ ᱤᱫᱤ ᱠᱮᱫ ᱢᱮᱭᱟ, ᱡᱮᱦᱮᱞ ᱨᱮ ᱯᱟᱹᱦᱤᱞ ᱫᱚᱢ ᱯᱟᱥᱮᱡ ᱟᱢ ᱡᱮᱦᱮᱞ ᱠᱚ ᱤᱫᱤ ᱠᱟᱜ ᱢᱮᱭᱟ, ᱪᱮᱫ ᱞᱮᱠᱟᱢ ᱟᱴᱠᱟᱨ ᱠᱮᱫᱟ ᱡᱮᱦᱮᱞ? ᱡᱮᱦᱮᱞ ᱫᱚ ᱵᱟᱠᱚ ᱤᱫᱤ ᱞᱤᱧᱟ, ᱵᱟᱛᱚᱨ ᱞᱮᱠᱪᱟᱨᱟᱨ᱾ ᱛᱷᱚᱲᱟ ᱫᱤᱱ ᱚᱸᱰᱮ ᱤᱧᱟᱹᱜ ᱴᱨᱮᱱᱤᱝ ᱯᱤᱨᱤᱭᱚᱰ ᱞᱮᱠᱟ ᱴᱨᱮᱱᱤᱝ ᱤᱧ ᱪᱟᱞᱟᱣ ᱞᱮᱱᱟ᱾ ᱟᱫᱚ ᱯᱩᱨᱟᱹᱣ ᱠᱟᱛᱮᱧ ᱦᱮᱡ ᱟᱠᱟᱱᱟ᱾ ᱟᱫᱚ ᱵᱟᱠᱚ ᱢᱮᱱᱟ, ᱡᱟᱦᱟᱱᱟᱜ ᱵᱟᱝ ᱡᱟᱦᱟᱱᱟᱜ, ᱡᱟᱦᱟᱸ ᱥᱮᱫ ᱵᱚ ᱪᱟᱞᱟᱜ ᱠᱟᱱᱟ, ᱪᱮᱫ ᱠᱟᱛᱮ ᱵᱚ ᱦᱤᱡᱩᱜ ᱠᱟᱱᱟ᱾ ᱟᱫᱚ ᱱᱟᱣᱟ ᱞᱮᱠᱟᱱᱟᱜ ᱩᱨᱡᱟ ᱦᱚᱲᱢᱚ ᱨᱮ ᱥᱚᱧᱪᱟᱨ ᱠᱟᱱᱟ᱾ ᱟᱭᱢᱟ ᱞᱮᱠᱟᱱᱟᱜ ᱡᱤᱱᱤᱥ ᱪᱮᱫ ᱠᱟᱛᱮ ᱦᱮᱡ ᱦᱩᱭ ᱠᱟᱱᱟ᱾ ᱡᱮᱞ ᱫᱚ ᱵᱟᱝ, ᱢᱤᱫᱴᱮᱱ ᱴᱨᱮᱱᱤᱝ ᱯᱤᱨᱤᱭᱚᱰ ᱨᱤᱧ ᱛᱟᱦᱮᱸ ᱠᱟᱱᱟ᱾ ᱟᱪᱪᱷᱟ, ᱱᱚᱣᱟ ᱦᱚᱸ ᱟᱹᱰᱤ ᱟᱭᱢᱟ ᱨᱚᱠᱚᱢ ᱠᱚ ᱨᱚᱲᱮᱫ ᱠᱟᱱ ᱛᱟᱦᱮᱱᱟ ᱡᱮ ᱟᱫᱚᱢ ᱦᱚᱲ ᱫᱚ ᱚᱠᱚᱭ ᱠᱚ ᱠᱩᱥᱤᱜ ᱠᱟᱱ ᱛᱟᱦᱮᱱᱟ ᱡᱮ ᱚᱞᱪᱤᱠᱤ ᱱᱚᱝᱠᱟ ᱵᱤᱨᱩᱫᱽ ᱞᱮᱠᱟ ᱱᱚᱝᱠᱟᱢ ᱵᱤᱨᱩᱫᱮᱫ ᱠᱟᱱ ᱛᱟᱦᱮᱱᱟ, ᱱᱚᱣᱟ ᱦᱚᱸ ᱛᱷᱚᱲᱟ ᱱᱚᱝᱠᱟ ᱢᱤᱫ ᱵᱟᱨ ᱤᱭᱩᱴᱤᱭᱩᱵᱟᱨ ᱠᱚ ᱚᱱᱠᱟ ᱠᱚ ᱨᱚᱲᱮᱫ ᱠᱟᱱ ᱛᱟᱦᱮᱱᱟ᱾ ᱟᱫᱚ ᱱᱚᱣᱟ ᱨᱮ ᱪᱮᱫ ᱮᱢ ᱢᱮᱱᱟ? ᱟᱨᱮ, ᱪᱮᱫ ᱤᱧ ᱢᱮᱱᱟ, ᱟᱢᱮᱢ ᱵᱩᱡᱷᱟᱹᱣᱮᱫ ᱛᱟᱦᱮᱸ ᱜᱮᱭᱟ ᱠᱮᱥ ᱚᱠᱟᱴᱟᱜ ᱠᱟᱱᱟ, ᱨᱚᱲ ᱫᱟᱠᱚ ᱚᱠᱟᱴᱟᱜ᱾ ᱟᱫᱚ ᱵᱟᱠᱚ ᱢᱮᱱᱟ ᱵᱚᱞᱮ ᱢᱚᱪᱟ ᱫᱚ ᱵᱟᱢ ᱥᱟᱵ ᱫᱟᱲᱮᱭᱟᱛᱟ ᱠᱚᱣᱟ᱾ ᱟᱨ ᱟᱹᱣᱲᱤ ᱠᱚ ᱨᱚᱲᱟ, ᱢᱮᱱᱠᱷᱟᱱ ᱥᱟᱪᱟᱭ ᱢᱟᱵᱚ ᱵᱟᱰᱟᱭ ᱠᱟᱱ ᱜᱮ, ᱦᱮᱸ ᱥᱮ ᱵᱟᱝ? ᱪᱮᱫ ᱠᱮᱥ ᱠᱟᱱᱟ, ᱪᱮᱫ ᱵᱟᱝ ᱠᱟᱱᱟ, ᱟᱫᱚ ᱯᱷᱟᱞᱛᱩ ᱠᱟᱛᱷᱟ ᱠᱟᱱᱟ ᱱᱚᱣᱟ ᱠᱚᱫᱚ᱾ ᱢᱤᱫ ᱵᱟᱨ ᱫᱚ ᱱᱚᱝᱠᱟ ᱢᱮᱱᱟᱜ ᱠᱚᱣᱟ, ᱚᱠᱚᱭᱟᱜ ᱫᱚ ᱪᱮᱱᱮᱞ ᱵᱟᱝ ᱪᱟᱞᱟᱜ ᱛᱟᱠᱚᱣᱟ, ᱟᱫᱚ ᱛᱷᱚᱲᱟ ᱜᱟᱱ ᱩᱱᱠᱩ ᱦᱚᱸ ᱵᱷᱤᱭᱩᱡᱽ ᱡᱟᱹᱨᱩᱲ ᱟᱠᱚ ᱠᱟᱱᱟ᱾ ᱟᱫᱚ ᱵᱟᱠᱚ ᱢᱮᱱᱟ, ᱱᱤᱨᱢᱚᱞ ᱢᱩᱨᱢᱩ ᱢᱤᱫᱴᱮᱡ ᱢᱚᱡᱽ ᱢᱟᱫᱽᱫᱷᱚᱢᱮ ᱛᱟᱦᱮᱸ ᱠᱟᱱᱟ᱾ ᱟᱫᱚ ᱩᱱᱠᱩ ᱞᱟᱹᱜᱤᱫ ᱦᱚᱸ ᱟᱭᱢᱟ ᱥᱟᱨᱦᱟᱣ, ᱪᱮᱫᱟᱜ ᱡᱮ ᱩᱱᱠᱩᱣᱟᱜ ᱵᱷᱤᱰᱤᱭᱳ ᱵᱮᱱᱟᱣ ᱮᱱᱟ, ᱵᱷᱤᱰᱤᱭᱳ ᱵᱮᱱᱟᱣ ᱮᱱᱛᱮ ᱯᱟᱥᱮᱡ ᱵᱷᱤᱭᱩᱡᱽ ᱢᱚᱡᱽ ᱜᱮ ᱪᱟᱞᱟᱣ ᱮᱱ ᱛᱟᱠᱚᱣᱟ᱾ ᱟᱫᱚ ᱟᱭᱢᱟ ᱥᱟᱨᱦᱟᱣ, ᱱᱚᱝᱠᱟ ᱜᱮ ᱱᱤᱨᱢᱚᱞ ᱵᱟᱵᱚᱫ ᱵᱷᱤᱰᱤᱭᱳ ᱵᱮᱱᱟᱣ ᱯᱮ᱾ ᱟᱨ ᱮᱠᱮᱱ ᱤᱱᱟᱹ ᱢᱚᱛᱚ ᱫᱚ ᱵᱟᱝ, ᱟᱭᱢᱟ ᱰᱷᱮᱨ ᱡᱟᱦᱟᱱᱟᱜ ᱵᱮᱱᱟᱣ ᱯᱮ ᱥᱮ, ᱱᱤᱛ ᱢᱟᱯᱮ ᱵᱩᱡᱷᱟᱹᱣ ᱠᱮᱫ ᱵᱷᱤᱭᱩᱡᱽ ᱧᱟᱢᱚᱜ ᱠᱟᱱᱟ᱾ ᱡᱟᱦᱟᱱᱟᱜ ᱚᱱᱟ ᱨᱮᱭᱟᱜ ᱟᱨ ᱤᱧ ᱦᱚᱛᱮ ᱛᱮ ᱡᱩᱫᱤ ᱡᱟᱦᱟᱸᱭ ᱦᱚᱲᱟᱜ ᱟᱨᱱᱤᱝ ᱦᱤᱡᱩᱜ ᱠᱟᱱᱟ, ᱢᱤᱫ ᱵᱟᱨ ᱴᱟᱠᱟᱭ ᱠᱟᱢᱟᱣ ᱮᱫᱟ, ᱤᱧ ᱮᱢ ᱫᱟᱲᱮᱭᱟᱠᱚ ᱠᱟᱱᱟ, ᱟᱨ ᱚᱱᱟ ᱠᱷᱚᱡ ᱢᱚᱡᱽ ᱫᱚ ᱟᱨ ᱪᱮᱫ ᱦᱩᱭ ᱫᱟᱲᱮᱭᱟᱜᱼᱟ? ᱟᱪᱪᱷᱟ, ᱟᱨ ᱱᱤᱛᱚᱜ ᱥᱚᱢᱟᱡᱽ ᱞᱟᱹᱜᱤᱫ ᱪᱮᱫ ᱠᱚ ᱱᱚᱝᱠᱟᱱᱟᱜ ᱮᱢ ᱠᱟᱹᱢᱤᱭᱟ? ᱥᱮ ᱦᱚᱸᱜᱼᱚᱭ ᱡᱮᱦᱮᱞ ᱮᱢᱟᱱ ᱦᱩᱭᱩᱜ ᱠᱟᱱᱟ, ᱱᱚᱣᱟᱛᱮ ᱥᱚᱢᱟᱡᱽ ᱠᱟᱹᱢᱤ ᱨᱚᱠᱟᱣᱟ? ᱱᱚᱝᱠᱟ ᱫᱚ ᱵᱟᱝ ᱠᱟᱱᱟ᱾ ᱵᱚᱞᱮ ᱡᱚᱛᱚ ᱦᱚᱲ ᱵᱚ ᱵᱟᱰᱟᱭ ᱜᱮᱭᱟ, ᱟᱢᱟᱜ ᱦᱚᱨ ᱪᱮᱫ ᱞᱮᱠᱟᱱᱟ ᱟᱨ ᱚᱱᱟ ᱦᱚᱨ ᱦᱤᱥᱟᱹᱵ ᱛᱮ ᱵᱚᱞᱮ ᱥᱚᱢᱚᱥᱥᱟ ᱪᱮᱫ ᱦᱩᱭ ᱫᱟᱲᱮᱭᱟᱜᱼᱟ᱾ ᱛᱤᱨᱮ ᱤᱝᱨᱮᱡᱟᱜ ᱥᱟᱥᱚᱱ ᱛᱟᱦᱮᱸ ᱠᱟᱱᱟ ᱟᱵᱚ ᱫᱤᱥᱚᱢ ᱨᱮ, ᱪᱮᱫ ᱠᱨᱟᱱᱛᱤᱠᱟᱨᱤ ᱵᱟᱠᱚ ᱵᱟᱲᱟᱭ ᱠᱟᱱ ᱛᱟᱦᱮᱱᱟ? ᱵᱚᱞᱮ ᱥᱟᱵ ᱞᱮ ᱞᱮᱠᱷᱟᱡ ᱠᱚ ᱯᱟᱹᱥᱤ ᱞᱮᱭᱟ ᱠᱚ, ᱚᱠᱟ ᱦᱤᱞᱳᱜ ᱟᱝᱨᱮᱡᱟᱜ ᱜᱩᱞᱤ ᱛᱮᱞᱮ ᱜᱚᱡ ᱫᱟᱲᱮᱭᱟᱜᱼᱟ᱾ ᱩᱱᱠᱩ ᱵᱟᱰᱟᱭ ᱠᱟᱱ ᱛᱟᱦᱮᱸᱫ ᱠᱚ᱾ ᱡᱚᱛᱚ ᱪᱮᱫ ᱥᱤᱫᱩ ᱠᱟᱹᱱᱦᱩ ᱵᱟᱹᱠᱤᱱ ᱵᱟᱰᱟᱭ ᱠᱟᱱ ᱛᱟᱦᱮᱱᱟ? ᱵᱚᱞᱮ ᱟᱹᱞᱤᱧ ᱪᱮᱫ ᱞᱮᱠᱟᱱ ᱥᱟᱢᱨᱟᱡᱽ ᱵᱤᱨᱳᱫᱷ ᱨᱮ ᱞᱟᱹᱲᱦᱟᱹᱭ ᱞᱤᱧ ᱮᱦᱚᱵ ᱠᱟᱫᱟ ᱟᱨ ᱱᱚᱣᱟ ᱨᱮᱭᱟᱜ ᱟᱧᱡᱟᱢ ᱪᱮᱫ ᱦᱩᱭ ᱫᱟᱲᱮᱭᱟᱜᱼᱟ᱾ ᱟᱫᱚ ᱚᱱᱟ ᱟᱹᱰᱤ ᱢᱚᱡᱽ ᱛᱮᱠᱚ ᱵᱟᱰᱟᱭ ᱠᱟᱱ ᱛᱟᱦᱮᱱᱟ᱾ ᱮᱱᱦᱚᱸ ᱩᱱᱠᱩ ᱠᱚ ᱵᱩᱡᱷᱟᱹᱣᱮᱫ ᱛᱟᱦᱮᱱᱟ ᱵᱚᱞᱮ ᱵᱟᱛᱚᱨ ᱭᱩᱣᱟ, ᱵᱟᱛᱚᱨ ᱡᱤᱢᱢᱮᱫᱟᱨ ᱱᱟᱜᱚᱨᱤᱠ ᱟᱵᱚᱣᱟᱜ ᱠᱚᱨᱛᱚᱵᱽᱵᱚ ᱵᱮᱱᱟᱜ ᱠᱟᱱᱟ ᱵᱚᱞᱮ ᱨᱚᱲ, ᱦᱮᱸ ᱥᱮ ᱵᱟᱝ? ᱟᱫᱚ ᱚᱱᱠᱟ ᱜᱮ ᱤᱧ ᱦᱚᱸ ᱱᱚᱝᱠᱟᱧ ᱵᱩᱡᱷᱟᱹᱣ ᱮᱫᱟ ᱵᱚᱞᱮ ᱵᱟᱛᱚᱨ ᱥᱤᱠᱠᱷᱤᱛ ᱭᱩᱣᱟ, ᱵᱟᱛᱚᱨ ᱱᱟᱜᱚᱨᱤᱠ, ᱵᱚᱞᱮ ᱥᱤᱠᱠᱷᱤᱛ ᱠᱟᱛᱮ ᱚᱠᱟᱴᱟᱜ ᱨᱚᱲ ᱦᱩᱭ ᱫᱟᱲᱮᱭᱟᱜᱼᱟ᱾ ᱤᱧ ᱢᱟ ᱟᱭᱢᱟ ᱫᱚᱢ ᱛᱮᱧ ᱢᱮᱱ ᱠᱟᱜ, ᱮᱠᱮᱱ ᱥᱟᱦᱮᱫ ᱪᱟᱞᱟᱜ ᱨᱮᱭᱟᱜ ᱢᱚᱛᱞᱚᱵ ᱫᱚ ᱵᱟᱝ ᱠᱟᱱᱟ ᱡᱤᱣᱮᱫ ᱜᱮᱭᱟ᱾ ᱡᱩᱫᱤ ᱟᱢ ᱵᱩᱜᱤ ᱵᱟᱹᱲᱤᱡ ᱮᱢ ᱧᱮᱞ ᱴᱷᱤᱠ ᱫᱟ ᱟᱨ ᱚᱱᱟ ᱦᱤᱥᱟᱹᱵ ᱛᱮ ᱯᱨᱚᱛᱤᱠᱨᱤᱭᱟᱢ ᱮᱢᱟᱜ ᱠᱟᱱᱟ, ᱛᱚᱵᱮ ᱟᱢᱮᱢ ᱡᱤᱣᱮᱫ ᱜᱮᱭᱟ᱾ ᱱᱚᱝᱠᱟ ᱫᱚ ᱵᱟᱝ ᱦᱩᱭᱩᱜ ᱡᱟᱹᱨᱩᱲ ᱠᱟᱱᱟ ᱵᱚᱞᱮ ᱧᱮᱧᱮᱞ ᱢᱮᱫ ᱨᱮ ᱠᱟᱬᱟᱜ, ᱟᱸᱡᱚᱢ ᱞᱩᱛᱩᱨ ᱨᱮ ᱵᱟᱹᱦᱨᱟᱹ᱾ ᱱᱚᱣᱟ ᱫᱚ ᱟᱵᱚ ᱦᱚᱛᱮ ᱫᱚ ᱵᱟᱝ ᱦᱩᱭ ᱫᱟᱲᱮᱭᱟᱜᱼᱟ᱾ ᱟᱨ ᱦᱟᱨᱮᱠ ᱩᱱᱠᱩ ᱦᱚᱲ ᱦᱚᱛᱮ ᱛᱮ ᱵᱟᱝ ᱦᱩᱭ ᱫᱟᱲᱮᱭᱟᱜᱼᱟ, ᱚᱠᱚᱭ ᱫᱚ ᱮᱠᱮᱱ ᱰᱤᱜᱽᱨᱤ ᱢᱚᱛᱚ ᱫᱚ ᱵᱟᱝ, ᱵᱤᱪᱠᱚᱢ ᱟᱹᱠᱤᱞ ᱦᱚᱸᱠᱚ ᱦᱟᱢᱮᱴ ᱠᱟᱫᱟ᱾ ᱢᱮᱛᱟᱜ ᱢᱮ, ᱰᱤᱜᱽᱨᱤ ᱦᱟᱢᱮᱴ ᱠᱟᱛᱮᱫ ᱫᱚ ᱡᱟᱦᱟᱱ ᱤᱭᱟᱹ ᱵᱟᱹᱱᱩᱜᱼᱟ, ᱢᱮᱱᱠᱷᱟᱱ ᱟᱹᱠᱤᱞ ᱦᱚᱸ ᱵᱚᱞᱮ ᱤᱭᱟᱹ, ᱵᱚᱞᱮ ᱚᱠᱟ ᱫᱚ ᱚᱱᱟ ᱨᱮᱭᱟᱜ ᱚᱠᱟ ᱤᱭᱟᱹ ᱠᱟᱱᱟ ᱵᱚᱞᱮ, ᱫᱟᱲᱮ ᱵᱚᱞᱮ ᱚᱠᱟ ᱫᱚ ᱤᱭᱟᱹ᱾ ᱦᱮᱸ, ᱛᱮᱦᱮᱧ ᱫᱚ ᱮᱠᱮᱱ ᱰᱤᱜᱽᱨᱤ ᱢᱚᱛᱚ ᱫᱚ ᱵᱟᱝ᱾ ᱦᱟᱛᱟᱣ ᱠᱟᱛᱮᱫ ᱫᱚ ᱵᱚᱞᱮ ᱵᱟᱝ᱾ ᱮᱠᱮᱱ ᱰᱤᱜᱽᱨᱤ ᱢᱚᱛᱚ ᱫᱚ ᱵᱟᱵᱚ ᱞᱟᱦᱟ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱛᱮᱦᱮᱧᱮᱢ ᱧᱮᱞ ᱞᱮᱠᱷᱟᱱ ᱵᱚᱞᱮ ᱟᱹᱰᱤ ᱟᱭᱢᱟ ᱰᱷᱮᱨ ᱦᱚᱲ ᱟᱢᱮᱢ ᱧᱮᱞ ᱛᱟᱭᱟ ᱰᱷᱟᱞᱠᱟ ᱰᱷᱟᱞᱠᱟ ᱞᱟᱹᱴᱩ ᱞᱟᱹᱴᱩ ᱥᱟᱨᱴᱤᱯᱷᱤᱠᱮᱴ ᱢᱮᱱᱟᱜᱼᱟ, ᱢᱮᱱᱠᱷᱟᱱ ᱟᱭᱢᱟ ᱰᱷᱮᱨ ᱢᱟᱢᱞᱮ ᱨᱮ ᱵᱚᱞᱮ ᱱᱤᱨᱱᱚᱭ ᱜᱮ ᱵᱟᱭ ᱦᱟᱛᱟᱣ ᱫᱟᱲᱮᱭᱟᱜᱼᱟ᱾ ᱟᱫᱚ ᱪᱮᱫ ᱮ ᱨᱚᱲᱟ? ᱵᱩᱡᱷᱟᱹᱣ ᱜᱮ ᱵᱟᱭ ᱵᱩᱡᱷᱟᱹᱣ ᱫᱟᱲᱮᱭᱟᱜᱼᱟ, ᱪᱮᱫ ᱮ ᱨᱚᱲᱟ? ᱵᱟᱥᱛᱚᱵ ᱨᱮ ᱩᱱᱠᱩ ᱫᱚ ᱮᱠᱮᱱ ᱰᱤᱜᱽᱨᱤ ᱠᱚ ᱧᱟᱢ ᱠᱟᱫᱟ, ᱥᱤᱠᱪᱷᱟ ᱫᱚ ᱵᱟᱝ, ᱟᱹᱠᱤᱞ ᱫᱚ ᱵᱟᱝ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱱᱚᱜᱼᱚᱭ ᱱᱩᱭᱟᱜ ᱠᱟᱛᱷᱟ ᱡᱚᱛᱚ ᱯᱮ ᱟᱸᱡᱚᱢ ᱠᱮᱫ ᱛᱟᱭᱟ᱾ ᱱᱩᱭ ᱟᱭᱟᱜ ᱚᱠᱟ ᱞᱮᱠᱟᱭ ᱚᱸᱰᱮ ᱡᱮᱞ ᱨᱮᱭ ᱵᱤᱛᱟᱹᱣ ᱠᱮᱫᱟ ᱟᱨ ᱥᱮ ᱚᱱᱟ ᱡᱮᱞ ᱨᱮ ᱪᱮᱫ ᱪᱮᱫ ᱠᱚ ᱡᱤᱱᱤᱥᱮ ᱪᱮᱫ ᱠᱮᱫᱟ ᱟᱨ ᱡᱮᱞ ᱦᱚᱸ ᱵᱚᱞᱮ ᱪᱮᱫ ᱞᱮᱠᱟᱱ ᱡᱤᱱᱤᱥ ᱠᱟᱱᱟ, ᱚᱱᱟ ᱡᱚᱛᱚᱭ ᱞᱟᱹᱭ ᱠᱮᱫᱟ, ᱟᱸᱡᱚᱢ ᱠᱮᱫᱟ ᱯᱮ᱾ ᱟᱨ ᱟᱨᱦᱚᱸ ᱥᱟᱶᱛᱮ, ᱩᱱᱤ ᱥᱟᱶᱛᱮ ᱚᱠᱚᱭ ᱫᱚ ᱟᱨᱦᱚᱸ ᱵᱞᱚᱜᱟᱨ ᱵᱟᱹᱵᱩ ᱴᱩᱰᱩ, ᱩᱱᱤ ᱦᱚᱸ ᱢᱮᱱᱟᱭᱟ᱾ ᱟᱨ ᱩᱱᱤ ᱦᱚᱸ ᱵᱟᱱᱟ ᱦᱚᱲ ᱢᱟᱱᱮ ᱢᱤᱫᱴᱮᱡ ᱡᱮᱞ ᱨᱮᱜᱮ ᱠᱤᱱ ᱛᱟᱦᱮᱱ ᱠᱟᱱᱟ ᱟᱨ ᱥᱚᱸᱜᱮ ᱥᱚᱸᱜᱮ ᱨᱮᱜᱮ ᱠᱤᱱ ᱛᱟᱦᱮᱸ ᱠᱟᱱᱟ᱾ ᱟᱨ ᱥᱚᱸᱜᱮ ᱛᱮ ᱩᱱᱠᱤᱱ ᱪᱮᱫ ᱠᱚᱠᱤᱱ ᱪᱟᱨᱪᱟᱣ ᱟᱠᱟᱫᱟ ᱟᱨ ᱱᱤᱛᱟᱜ ᱨᱚᱱᱱᱤᱛᱤ, ᱱᱤᱛᱚᱜ ᱟᱹᱠᱤᱱᱟᱜ ᱥᱚᱢᱟᱡᱽ ᱵᱟᱨᱮᱛᱮ ᱚᱠᱟ ᱥᱮᱫ ᱠᱤᱱ ᱞᱟᱦᱟᱭᱟ ᱥᱮ ᱥᱚᱢᱟᱡᱽ ᱞᱟᱹᱜᱤᱫ ᱠᱤᱱ ᱞᱟᱹᱲᱦᱟᱹᱭᱟ, ᱟᱫᱚ ᱚᱱᱟ ᱨᱮᱭᱟᱜ ᱨᱚᱱᱱᱤᱛᱤ ᱪᱮᱫ ᱞᱮᱠᱟ ᱠᱤᱱ ᱵᱮᱱᱟᱣ ᱟᱠᱟᱫᱟ ᱟᱨ ᱚᱱᱟ ᱡᱮᱞ ᱨᱮ, ᱟᱫᱚ ᱚᱱᱟᱜᱮ ᱱᱩᱭ ᱟᱹᱠᱤᱱ ᱚᱠᱟ ᱞᱮᱠᱟ ᱚᱱᱟ ᱡᱮᱞ ᱨᱮᱠᱤᱱ ᱨᱚᱱᱱᱤᱛᱤ ᱠᱤᱱ ᱵᱮᱱᱟᱣ ᱟᱠᱟᱫ, ᱟᱫᱚ ᱚᱱᱟᱜᱮ ᱱᱩᱭ ᱵᱞᱚᱜᱟᱨ ᱵᱟᱹᱵᱩ ᱴᱩᱰᱩ, ᱚᱠᱚᱭ ᱫᱚ ᱟᱥᱚᱞ ᱧᱩᱛᱩᱢ ᱠᱟᱱ ᱛᱟᱭ ᱵᱟᱹᱵᱩᱫᱷᱚᱱ ᱴᱩᱰᱩ, ᱱᱩᱭᱟᱜ ᱢᱚᱪᱟᱛᱮ ᱟᱨᱦᱚᱸ ᱢᱤᱫ ᱫᱚᱢ ᱵᱚᱱ ᱟᱸᱡᱚᱢ ᱞᱮᱜᱮ, ᱱᱩᱠᱤᱱ ᱚᱠᱟ ᱞᱮᱠᱟ ᱨᱚᱱᱱᱤᱛᱤ ᱚᱱᱟ ᱡᱮᱞ ᱨᱮ ᱛᱟᱦᱮᱸ ᱠᱟᱛᱮ ᱚᱠᱟ ᱞᱮᱠᱟ ᱠᱤᱱ ᱪᱟᱨᱪᱟᱭᱮᱫ ᱛᱟᱦᱮᱸᱫ ᱥᱮ ᱚᱠᱟ ᱞᱮᱠᱟ ᱭᱳᱡᱽᱱᱟ ᱠᱤᱱ ᱵᱮᱱᱟᱣ ᱟᱠᱟᱫᱟ᱾ ᱛᱚᱵᱮ ᱫᱮᱞᱟ ᱚᱱᱟ ᱯᱚᱨᱮ ᱵᱚᱱ ᱟᱸᱡᱚᱢ ᱞᱮᱜᱮ᱾ ᱢᱟᱲᱟᱝ ᱨᱮ ᱡᱚᱛᱚ ᱠᱚ ᱡᱚᱦᱟᱨ, ᱟᱨ ᱪᱮᱫ ᱞᱮᱠᱟ ᱤᱧ ᱯᱮ ᱫᱟᱭᱟ ᱫᱩᱞᱟᱹᱲ ᱯᱮ ᱮᱢᱟᱣᱫᱤᱧᱟ ᱟᱨ ᱯᱮ ᱜᱚᱲᱚ ᱟᱹᱫᱤᱧ ᱛᱮ ᱱᱚᱜᱼᱚᱭ ᱩᱰᱩᱠ ᱱᱟᱹᱧ᱾ ᱥᱟᱶᱛᱮ ᱱᱩᱭ ᱟᱵᱚᱨᱮᱱ ᱱᱤᱨᱢᱚᱞ ᱫᱟ, ᱚᱠᱚᱭ ᱫᱚ ᱰᱚᱠᱴᱚᱨ ᱱᱤᱨᱢᱚᱞ ᱢᱩᱨᱢᱩ, ᱚᱠᱚᱭ ᱫᱚ SP college ᱨᱮᱱ ᱯᱨᱚᱯᱷᱮᱥᱚᱨ ᱥᱟᱦᱮᱵᱽ ᱦᱚᱸ ᱠᱟᱱᱟᱭ᱾ ᱛᱚ ᱛᱮᱦᱮᱧ ᱱᱚᱜᱼᱚᱭ ᱩᱰᱩᱠ ᱮᱱᱟ, ᱟᱨ ᱚᱠᱟ ᱡᱮᱦᱮᱞ ᱨᱮᱱᱟᱜ ᱠᱟᱛᱷᱟᱢ ᱠᱩᱞᱤ ᱠᱤᱫᱤᱧ, ᱟᱹᱞᱤᱧ ᱫᱚ ᱡᱮᱦᱮᱞ ᱨᱮ ᱫᱟᱠᱟ ᱢᱤᱫᱴᱮᱡ ᱜᱮᱞᱤᱧ ᱡᱚᱢᱮᱫ ᱠᱟᱱ ᱛᱟᱦᱮᱱᱟ, ᱵᱚᱞᱮ ᱫᱩᱲᱩᱵ ᱠᱟᱛᱮ, ᱢᱤᱫᱴᱮᱡ ᱢᱚᱛᱞᱚᱵ ᱫᱩᱲᱩᱵ ᱠᱟᱛᱮ ᱟᱥᱯᱟᱥ ᱨᱮ, ᱟᱨ ᱞᱤᱧ ᱜᱟᱞᱢᱟᱨᱟᱜ ᱠᱟᱱ ᱛᱟᱦᱮᱱᱟ, ᱵᱚᱞᱮ ᱱᱚᱝᱠᱟ ᱡᱮᱞ ᱦᱩᱭᱱᱟ, ᱥᱮ ᱵᱚᱞᱮ ᱡᱮᱞ ᱠᱷᱚᱱ ᱩᱰᱩᱠ ᱠᱟᱛᱮ ᱪᱮᱫ ᱞᱮᱠᱟᱛᱮ ᱟᱵᱚᱣᱟᱜ ᱥᱚᱢᱟᱡᱽ ᱵᱟᱧᱪᱟᱜᱼᱟ, ᱪᱮᱫ ᱞᱮᱠᱟᱛᱮ ᱞᱟᱦᱟ ᱥᱮᱫ ᱵᱚᱱ ᱛᱟᱲᱟᱢᱟ, ᱪᱮᱫ ᱞᱮᱠᱟᱛᱮ ᱟᱵᱚᱨᱮᱱ ᱨᱮᱸᱜᱮᱡ ᱱᱟᱪᱟᱨ ᱦᱚᱲ ᱞᱟᱦᱟ ᱥᱮᱫ ᱵᱚᱱ ᱚᱨ ᱤᱫᱤ ᱠᱚᱣᱟ, ᱟᱨ ᱪᱮᱫ ᱞᱮᱠᱟᱛᱮ ᱟᱵᱚᱣᱟᱜ ᱥᱚᱢᱟᱡᱽ ᱞᱟᱦᱟᱜᱼᱟ, ᱱᱚᱣᱟ ᱠᱚᱞᱤᱧ ᱪᱟᱨᱪᱟᱭᱮᱫ ᱛᱟᱦᱮᱱᱟ ᱟᱨ ᱞᱤᱧ ᱜᱟᱞᱢᱟᱨᱟᱜ ᱠᱟᱱ ᱛᱟᱦᱮᱱ ᱜᱮᱭᱟ ᱡᱮᱦᱮᱞ ᱨᱮᱦᱚᱸ᱾ ᱦᱮᱸ, ᱵᱚᱞᱮ ᱥᱚᱢᱟᱡᱽ ᱨᱮᱭᱟᱜ ᱵᱮᱱ ᱪᱟᱨᱪᱟᱭᱮᱫ ᱠᱟᱱ ᱛᱟᱦᱮᱱᱟ᱾ ᱥᱚᱢᱟᱡᱽ ᱨᱮᱱᱟᱜ ᱪᱟᱨᱪᱟ ᱪᱟᱞᱟᱜ ᱠᱟᱱ ᱛᱟᱦᱮᱱ ᱜᱮᱭᱟ ᱫᱤᱱᱟᱹᱢ᱾ ᱚᱸᱰᱮ ᱫᱚ ᱢᱳᱵᱟᱭᱤᱞ ᱠᱚᱦᱚᱸ ᱥᱮ ᱡᱟᱦᱟᱱᱟᱜ ᱚᱱᱠᱟᱱᱟᱜ ᱵᱟᱝ ᱛᱟᱦᱮᱸ ᱠᱟᱱᱟ᱾ ᱛᱤᱨᱮ ᱮᱠᱮᱞᱟᱯᱚᱱ ᱵᱩᱡᱷᱟᱹᱜ ᱠᱟᱱ ᱛᱟᱦᱮᱱᱟ, ᱩᱱ ᱡᱚᱠᱷᱚᱱ ᱠᱤᱛᱟᱹᱵ ᱞᱮ ᱯᱟᱲᱦᱟᱜ ᱠᱟᱱ ᱛᱟᱦᱮᱱᱟ ᱟᱨ ᱛᱤᱨᱮ ᱞᱮ ᱫᱩᱲᱩᱵ ᱧᱟᱯᱟᱢᱚᱜ ᱠᱟᱱ ᱛᱟᱦᱮᱱᱟ, ᱩᱱ ᱡᱚᱠᱷᱚᱱ ᱫᱚ ᱟᱵᱚᱣᱟᱜ ᱥᱚᱢᱟᱡᱽ ᱨᱮᱱᱟᱜ ᱟᱹᱨᱤᱪᱟᱹᱞᱤ ᱵᱟᱨᱮᱛᱮ, ᱟᱵᱚᱣᱟᱜ ᱥᱚᱢᱟᱡᱽ ᱪᱮᱫ ᱞᱮᱠᱟᱛᱮ ᱞᱟᱦᱟ ᱥᱮᱫ ᱵᱚᱱ ᱤᱫᱤᱭᱟ, ᱪᱮᱫ ᱞᱮᱠᱟᱛᱮ ᱰᱮᱵᱷᱞᱚᱯᱚᱜᱼᱟ, ᱪᱮᱫ ᱞᱮᱠᱟᱛᱮ ᱥᱠᱩᱞ ᱨᱮ ᱜᱤᱫᱽᱨᱟᱹ ᱢᱚᱡᱽ ᱠᱚ ᱯᱟᱲᱦᱟᱣ ᱠᱚᱣᱟ, ᱦᱚᱥᱯᱤᱴᱟᱞ ᱨᱮ ᱢᱚᱡᱽ ᱨᱟᱱ ᱧᱟᱢᱚᱜᱼᱟ, ᱢᱤᱫ ᱵᱟᱨ ᱠᱟᱛᱷᱟ ᱚᱱᱠᱟᱱᱟᱜ ᱟᱞᱮ ᱞᱮ ᱪᱟᱨᱪᱟ ᱵᱟᱲᱟᱭᱮᱫ ᱠᱟᱱ ᱛᱟᱦᱮᱱᱟ ᱡᱮᱞ ᱨᱮ᱾ ᱟᱪᱪᱷᱟ, ᱛᱮᱦᱮᱧ ᱰᱚᱠᱴᱚᱨ ᱱᱤᱨᱢᱚᱞ ᱢᱩᱨᱢᱩ ᱥᱟᱶ ᱟᱢ ᱦᱚᱸ ᱟᱹᱰᱤ ᱠᱩᱥᱤ ᱨᱟᱹᱥᱠᱟᱹ ᱥᱟᱞᱟᱜ ᱵᱚᱞᱮ ᱢᱤᱫ ᱛᱮ ᱟᱵᱮᱱ ᱠᱚ ᱱᱚᱰᱮ ᱠᱚ ᱟᱛᱟᱝ ᱫᱟᱨᱟᱢ ᱠᱮᱫ ᱵᱮᱱᱟ᱾ ᱟᱨ ᱛᱮᱦᱮᱧ ᱟᱢ ᱪᱮᱫ ᱞᱮᱠᱟ ᱨᱟᱹᱥᱠᱟᱹᱢ ᱟᱹᱭᱠᱟᱹᱣ ᱮᱫᱟ? ᱟᱹᱰᱤ ᱨᱟᱹᱥᱠᱟᱹᱧ ᱟᱹᱭᱠᱟᱹᱣ ᱮᱫᱟ, ᱵᱚᱞᱮ ᱱᱚᱰᱮ ᱚᱠᱟ ᱱᱚᱣᱟ ᱢᱚᱫᱷᱩᱵᱚᱱ ᱟᱹᱛᱩ ᱨᱮ ᱟᱹᱰᱤ ᱢᱚᱡᱽ ᱠᱚ ᱟᱛᱟᱝ ᱫᱟᱨᱟᱢ ᱠᱮᱫ ᱞᱤᱧᱟ, ᱚᱠᱚᱭ ᱫᱚ ᱟᱵᱚᱨᱮᱱ ᱱᱤᱨᱢᱚᱞ ᱫᱟᱣᱟᱜ ᱟᱹᱛᱩ ᱦᱚᱸ ᱠᱟᱱᱟ᱾ ᱟᱨ ᱟᱹᱰᱤ ᱨᱟᱹᱥᱠᱟᱹᱧ ᱟᱹᱭᱠᱟᱹᱣ ᱮᱫᱟ, ᱪᱮᱫᱟᱜ ᱛᱮ ᱤᱧ ᱫᱚ ᱦᱟᱨᱟ ᱡᱩᱣᱟᱹᱱ ᱠᱚᱲᱟ, ᱚᱱᱮ ᱠᱚ ᱢᱮᱱᱟ ᱡᱟᱦᱟᱱᱟᱜ ᱫᱟᱨᱮ ᱜᱮᱢ ᱦᱟᱨᱟᱭᱟ ᱛᱚ ᱱᱟᱣᱟ ᱨᱮᱫᱚ ᱦᱚᱭ ᱛᱮ ᱦᱟᱱᱛᱮ ᱱᱟᱛᱮ ᱚᱠᱟ ᱫᱚ ᱴᱮᱲᱦᱟ ᱦᱚᱸ ᱴᱮᱲᱦᱟᱜ ᱜᱮᱭᱟ᱾ ᱟᱫᱚ ᱚᱱᱟᱛᱮ ᱵᱚᱞᱮ ᱤᱧ ᱦᱟᱨᱟᱜ ᱞᱟᱹᱜᱤᱫ, ᱞᱟᱦᱟᱜ ᱞᱟᱹᱜᱤᱫ, ᱢᱟᱱᱚᱛᱟᱱ ᱟᱵᱚᱨᱮᱱ ᱱᱤᱨᱢᱚᱞ ᱫᱟ ᱠᱟᱱᱟᱭ, ᱱᱩᱭ ᱫᱚ ᱢᱤᱫᱴᱮᱡ ᱤᱧ ᱨᱮᱱ ᱴᱮᱥᱟ ᱠᱟᱱᱟᱭ᱾ ᱵᱟᱠᱚ ᱢᱮᱱᱟ ᱵᱚᱞᱮ ᱦᱟᱱᱛᱮ ᱴᱮᱲᱦᱟᱜ ᱠᱟᱱᱟ, ᱚᱱᱛᱮ ᱠᱷᱚᱱ ᱴᱮᱥᱟ ᱠᱟᱜ ᱢᱮ ᱡᱮᱢᱚᱱ ᱥᱤᱫᱷᱟᱹ᱾ ᱥᱮ ᱵᱟᱝ? ᱟᱫᱚ ᱚᱱᱮ ᱚᱱᱠᱟ ᱜᱮ ᱤᱧ ᱫᱚ ᱟᱯᱱᱟᱨ ᱨᱮᱱ ᱴᱮᱥᱟ ᱞᱮᱠᱟ, ᱚᱠᱟ ᱫᱚ ᱦᱟᱢᱮᱥᱟ ᱡᱮᱢᱚᱱ ᱦᱚᱭ ᱛᱮ ᱥᱮ ᱡᱟᱦᱟᱱᱟᱜ ᱢᱩᱥᱠᱤᱞ ᱦᱤᱡᱩᱜ, ᱦᱟᱱᱛᱮ ᱱᱟᱛᱮ ᱵᱟᱹᱧ ᱵᱷᱤᱸᱫᱟᱹᱲᱚᱜ ᱟᱨ ᱱᱩᱭᱮ ᱴᱤᱵᱷᱤ ᱫᱟᱨᱟᱢᱤᱧ ᱥᱮ ᱢᱤᱫᱴᱮᱡ ᱴᱮᱥᱟ ᱫᱟᱨᱟᱢᱤᱧ ᱟᱨ ᱫᱟᱲᱮ ᱤᱢᱟᱹᱧ ᱞᱟᱦᱟ ᱥᱮᱫ ᱪᱟᱞᱟᱜ ᱨᱮᱱᱟᱜ, ᱱᱚᱣᱟᱧ ᱢᱟᱱᱟᱣ ᱮᱫᱟ᱾ ᱟᱨ ᱟᱹᱰᱤ ᱨᱟᱹᱥᱠᱟᱹᱧ ᱟᱹᱭᱠᱟᱹᱣ ᱮᱫᱟ ᱵᱟᱝᱢᱟ ᱤᱧ ᱨᱮᱱ ᱚᱠᱚᱭ ᱢᱚᱡᱽᱵᱩᱛ ᱠᱟᱱᱟᱭ, ᱚᱠᱚᱭ ᱞᱟᱦᱟ ᱥᱮᱫ ᱪᱟᱞᱟᱜ ᱞᱟᱹᱜᱤᱫ ᱯᱨᱮᱨᱤᱛ ᱫᱤᱧ ᱠᱟᱱᱟ, ᱱᱩᱭ ᱤᱧ ᱥᱚᱸᱜᱮ ᱨᱮ ᱢᱮᱱᱟᱭᱟ ᱛᱮᱦᱮᱧ, ᱟᱹᱰᱤ ᱠᱩᱥᱤᱧ ᱟᱹᱭᱠᱟᱹᱣ ᱮᱫᱟ᱾ ᱟᱹᱰᱤ ᱠᱩᱥᱤᱢ ᱵᱩᱡᱷᱟᱹᱣ ᱮᱫᱟ? ᱮᱠᱫᱚᱢ ᱟᱹᱰᱤ ᱠᱩᱥᱤ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱱᱚᱜᱼᱚᱭ ᱵᱟᱹᱵᱩᱫᱷᱚᱱ ᱴᱩᱰᱩᱣᱟᱜ ᱠᱟᱛᱷᱟ ᱦᱚᱸᱵᱚᱱ ᱟᱸᱡᱚᱢ ᱠᱮᱫᱟ᱾ ᱟᱨ ᱱᱤᱭᱟᱹ ᱢᱟᱲᱟᱝ ᱨᱮ ᱚᱠᱚᱭ ᱫᱚ ᱯᱨᱚᱯᱷᱮᱥᱚᱨ ᱰᱚᱠᱴᱚᱨ ᱱᱤᱨᱢᱚᱞ ᱢᱩᱨᱢᱩᱣᱟᱜ ᱠᱟᱛᱷᱟ ᱦᱚᱸᱵᱚᱱ ᱟᱸᱡᱚᱢ ᱠᱮᱫᱟ᱾ ᱟᱨ ᱱᱩᱠᱤᱱ ᱚᱠᱟ ᱞᱮᱠᱟ ᱟᱹᱠᱤᱱᱟᱜ ᱚᱱᱩᱵᱷᱚᱵ ᱠᱤᱱ ᱵᱩᱡᱷᱟᱹᱣ ᱠᱮᱫᱟ ᱟᱨ ᱚᱱᱩᱵᱷᱚᱵ ᱠᱟᱛᱮ ᱱᱚᱣᱟ ᱡᱮᱞ ᱵᱷᱤᱛᱨᱤ ᱨᱮ ᱪᱮᱫ ᱞᱮᱠᱟ ᱠᱤᱱ ᱟᱴᱠᱟᱨ ᱠᱮᱫᱟ, ᱚᱱᱟ ᱟᱹᱠᱤᱱᱟᱜ ᱢᱚᱪᱟ ᱛᱮᱠᱤᱱ ᱞᱟᱹᱭ ᱠᱮᱫᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚ, ᱱᱩᱠᱤᱱᱟᱜ ᱠᱟᱛᱷᱟ ᱟᱸᱡᱚᱢ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱟᱯᱮᱭᱟᱜ ᱢᱚᱱᱮ ᱨᱮ, ᱟᱯᱮᱭᱟᱜ ᱡᱤᱣᱤ ᱨᱮ ᱚᱠᱟ ᱞᱮᱠᱟᱱ ᱠᱟᱛᱷᱟ ᱨᱟᱠᱟᱵᱚᱜ ᱠᱟᱱᱟ, ᱫᱟᱭᱟ ᱠᱟᱛᱮ ᱱᱚᱣᱟ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱥᱟᱶᱛᱮ ᱡᱩᱫᱤ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱱᱚᱣᱟ ᱪᱮᱱᱮᱞ ᱨᱮ ᱡᱚᱲᱟᱣ ᱞᱟᱹᱜᱤᱫ ᱛᱮ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱚᱵᱮ ᱵᱷᱤᱰᱤᱭᱳ ᱫᱚ ᱱᱮᱰᱮ ᱜᱤᱧ ᱢᱩᱪᱟᱹᱫ ᱮᱫᱟ᱾ ᱛᱚᱵᱮ ᱠᱷᱟᱱ ᱢᱟ ᱥᱟᱱᱟᱢ ᱠᱚ ᱡᱚᱛᱚ ᱠᱚ ᱤᱧ ᱯᱟᱦᱴᱟ ᱠᱷᱚᱱ ᱢᱩᱪᱟᱹᱫ ᱨᱮ ᱡᱚᱦᱟᱨ᱾